ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱛᱮᱦᱮᱧ ᱫᱚ ᱢᱟ ᱢᱤᱫ ᱪᱤᱨᱜᱟᱹᱞ ᱥᱟᱸᱫᱮᱥ ᱟᱹᱜᱩ ᱠᱟᱛᱮᱧ ᱦᱮᱡ ᱥᱮᱴᱮᱨ ᱟᱠᱟᱱ ᱛᱟᱵᱚᱱᱟ᱾ ᱚᱱᱟ ᱪᱤᱨᱜᱟᱹᱞ ᱥᱟᱸᱫᱮᱥ ᱜᱮ ᱢᱩᱪᱟᱹᱫ ᱦᱟᱹᱵᱤᱡ ᱟᱸᱡᱚᱢ ᱥᱟᱸᱜᱮ ᱠᱟᱛᱟ ᱵᱚᱱ ᱯᱮ᱾ ᱪᱤᱨᱜᱟᱹᱞ ᱥᱟᱸᱫᱮᱥ᱾ ᱫᱤᱱᱟᱹᱢ ᱦᱤᱞᱳᱜ ᱚᱱᱟ ᱢᱚᱬᱮ ᱜᱚᱴᱟᱝ ᱠᱟᱛᱷᱟ ᱟᱢᱛᱮ ᱞᱟᱹᱭ ᱢᱮ᱾ ᱤᱧ ᱫᱚᱧ ᱥᱚᱨᱮᱥ ᱜᱮᱭᱟ᱾ ᱢᱤᱫ᱾ ᱫᱚᱥᱟᱨ ᱫᱚ, ᱤᱧ ᱫᱚ ᱟᱹᱰᱤ ᱢᱟᱨᱟᱝ ᱥᱚᱨᱮᱥ ᱠᱟᱹᱢᱤ ᱞᱟᱹᱜᱤᱫ ᱛᱮᱜᱮᱧ ᱡᱟᱱᱟᱢ ᱟᱠᱟᱱᱟ᱾ ᱛᱮᱥᱟᱨ ᱫᱚ, ᱤᱧ ᱫᱚ ᱟᱹᱰᱤ ᱠᱮᱴᱮᱡ ᱤᱧ ᱠᱟᱹᱢᱤᱭᱟ᱾ ᱯᱩᱱᱟᱜ, ᱠᱟᱹᱢᱤ ᱨᱮ ᱤᱧᱟᱹᱜ ᱵᱟᱦᱱᱟ ᱵᱟᱝ ᱛᱟᱦᱮᱱᱟ᱾ ᱢᱚᱬᱮᱭᱟᱱᱟᱜ, ᱤᱧ ᱫᱚ ᱥᱟᱱᱟᱢᱟᱜ ᱤᱧ ᱥᱤᱜᱤᱞ ᱫᱟᱲᱮᱭᱟᱜᱼᱟ᱾ ᱛᱩᱨᱩᱭᱟᱱᱟᱜ, ᱦᱚᱲ ᱠᱟᱛᱷᱟ ᱨᱮᱫᱚ ᱵᱟᱹᱧ ᱛᱟᱦᱮᱱᱟ᱾ ᱤᱧ ᱫᱚ ᱡᱤᱛᱠᱟᱹᱨᱚᱜ ᱥᱮᱫ ᱜᱤᱧ ᱞᱟᱦᱟ ᱪᱟᱞᱟᱜᱼᱟ᱾ ᱮᱭᱟᱭᱟᱱᱟᱜ᱾ ᱤᱨᱟᱹᱞᱟᱱᱟᱜ, ᱤᱧᱟᱹᱜ ᱡᱤᱭᱚᱱ ᱫᱚ ᱟᱹᱰᱤ ᱜᱚᱱᱚᱝ ᱟᱱᱟᱜ ᱠᱟᱱᱟ᱾ ᱤᱧᱟᱹᱜ ᱡᱤᱭᱚᱱ ᱫᱚ ᱟᱹᱰᱤ ᱢᱟᱨᱥᱟᱞ ᱜᱮᱭᱟ᱾ 20 ᱩᱢᱮᱨ ᱦᱩᱭ ᱞᱮᱱ ᱛᱟᱢ ᱠᱷᱟᱱ ᱱᱚᱝᱠᱟ ᱠᱟᱹᱢᱤ ᱢᱮ᱾ ᱜᱟᱛᱮ ᱠᱚ ᱥᱟᱞᱟᱜ ᱵᱟᱹᱲᱛᱤ ᱟᱰᱰᱟ ᱮᱢ ᱠᱟᱛᱮ ᱚᱠᱛᱚ ᱟᱞᱚᱢ ᱠᱷᱮᱢᱟᱣᱟ᱾ ᱦᱚᱲ ᱠᱚ ᱥᱟᱞᱟᱜ ᱤᱭᱟᱹᱨᱠᱤ ᱟᱨ ᱞᱟᱸᱫᱟ ᱩᱰᱨᱟᱹᱣ ᱠᱚᱢ ᱤᱫᱤ ᱛᱟᱢ᱾ ᱟᱢᱟᱜ ᱠᱮᱨᱤᱭᱟᱨ ᱞᱟᱹᱜᱤᱫ ᱛᱮ ᱪᱮᱦᱜᱟᱣᱚᱜ ᱢᱮ᱾ ᱡᱟᱦᱟᱱ ᱢᱤᱫ ᱱᱟᱯᱟᱭ ᱠᱟᱹᱢᱤ ᱨᱮ ᱡᱚᱯᱲᱟᱣ ᱛᱟᱦᱮᱸ ᱠᱟᱛᱮ ᱟᱢᱟᱜ ᱩᱨᱩᱢ ᱩᱫᱩᱜ ᱛᱟᱢ᱾ ᱢᱚᱬᱮᱭᱟᱱᱟᱜ, ᱟᱢᱟᱜ ᱠᱮᱨᱤᱭᱟᱨ ᱵᱮᱱᱟᱣ ᱨᱮ ᱢᱚᱱᱮ ᱩᱨᱤᱡ ᱛᱟᱢ ᱟᱨ ᱢᱤᱫᱴᱟᱝ ᱞᱚᱠᱠᱷᱚ ᱨᱮ ᱥᱮᱴᱮᱨᱚᱜ ᱞᱟᱹᱜᱤᱫ ᱨᱤᱠᱟᱹᱭ ᱢᱮ᱾ ᱛᱩᱨᱩᱭᱟᱱᱟᱜ, 5 ᱥᱮᱨᱢᱟ ᱠᱷᱟᱴᱟᱣ ᱠᱟᱛᱮ ᱟᱢᱟᱜ ᱠᱟᱨᱫᱷᱟᱹᱱᱤ ᱩᱫᱩᱜ ᱛᱟᱢ᱾ ᱮᱭᱟᱭᱟᱱᱟᱜ, ᱢᱤᱫ ᱫᱤᱱ ᱦᱤᱞᱳᱜ ᱫᱚᱢ ᱡᱤᱛᱠᱟᱹᱨᱚᱜ ᱜᱮᱭᱟ᱾ ᱡᱩᱣᱟᱹᱱ ᱚᱠᱛᱚ ᱨᱮ ᱱᱚᱣᱟ ᱯᱩᱱᱭᱟᱹ ᱵᱟᱹᱲᱤᱡ ᱠᱟᱹᱢᱤ ᱟᱞᱚᱢ ᱠᱟᱹᱢᱤᱭᱟ᱾ ᱦᱟᱺᱰᱤ ᱯᱟᱹᱣᱨᱟᱹ ᱧᱩ, ᱯᱩᱸᱜᱤ ᱥᱮ ᱪᱚᱴᱟ ᱧᱩ, ᱫᱚᱠᱛᱟ ᱥᱮ ᱠᱷᱚᱭᱱᱤ ᱡᱚᱢ, ᱮᱢᱟᱱ ᱮᱢᱟᱱ ᱱᱮᱥᱟ ᱠᱷᱚᱱ ᱥᱟᱦᱟᱨᱮ ᱛᱟᱦᱮᱱ ᱢᱮ᱾ ᱡᱟᱦᱟᱸᱭ ᱜᱟᱛᱮ ᱠᱚᱠᱚ ᱧᱩᱭ ᱨᱮᱦᱚᱸ, ᱟᱢ ᱫᱚ ᱩᱱᱠᱩ ᱴᱷᱮᱱ ᱠᱷᱚᱱ ᱥᱟᱦᱟᱨᱮ ᱛᱟᱦᱮᱱ ᱢᱮ᱾ ᱟᱹᱰᱤ ᱵᱟᱹᱲᱛᱤ ᱴᱮᱱᱥᱟᱱ ᱟᱢᱟᱜ ᱢᱚᱱᱮ ᱡᱤᱣᱤ ᱨᱮ ᱴᱷᱟᱶ ᱟᱞᱚᱢ ᱮᱢᱟᱜᱼᱟ᱾ ᱴᱮᱱᱥᱟᱱ ᱫᱟᱨᱟᱭ ᱛᱮᱫᱚ ᱟᱢᱟᱜ ᱮᱴᱠᱮᱴᱚᱬᱮ ᱫᱚ ᱵᱟᱝ ᱥᱚᱞᱦᱮᱜᱼᱟ᱾ ᱵᱚᱨᱚᱝ ᱫᱤᱱ ᱫᱤᱱ ᱛᱮ ᱟᱢᱟᱜ ᱦᱚᱲᱢᱚ ᱨᱟᱹᱯᱩᱫ ᱩᱛᱟᱹᱨᱚᱜ ᱛᱟᱢᱟ᱾ ᱚᱠᱛᱚ ᱫᱚ ᱮᱠᱫᱚᱢ ᱟᱞᱚᱢ ᱱᱚᱥᱴᱚᱭᱟ, ᱪᱮᱫᱟᱜ ᱥᱮ ᱚᱠᱛᱚ ᱫᱚ ᱢᱤᱫ ᱱᱚᱝᱠᱟᱱ ᱫᱩᱨᱤᱵᱽ ᱠᱟᱱᱟ, ᱫᱷᱟᱹᱨᱛᱤ ᱨᱮᱱᱟᱜ ᱚᱠᱟ ᱫᱟᱲᱮ ᱛᱮᱦᱚᱸ ᱟᱨ ᱵᱟᱝᱠᱷᱟᱱ ᱴᱟᱠᱟ ᱛᱮᱦᱚᱸ ᱵᱟᱢ ᱠᱤᱨᱤᱧ ᱫᱟᱲᱮᱭᱟᱜᱼᱟ, ᱵᱚᱨᱚᱝ ᱚᱱᱟ ᱫᱚ ᱟᱢ ᱴᱷᱮᱱ ᱜᱮ ᱯᱷᱤᱨᱤ ᱛᱮᱜᱮ ᱛᱟᱦᱮᱱᱟ᱾ ᱟᱢᱟᱜ ᱨᱟᱹᱜᱤ ᱥᱮ ᱮᱫᱽᱨᱮ ᱫᱚ ᱥᱟᱢᱵᱲᱟᱣ ᱫᱚᱦᱚᱭ ᱛᱟᱢ ᱟᱨ ᱫᱷᱳᱨᱡᱚ ᱫᱚᱦᱚ ᱥᱮᱬᱟ ᱡᱚᱝ ᱢᱮ, ᱪᱮᱫᱟᱜ ᱥᱮ ᱱᱚᱣᱟ ᱵᱟᱨᱭᱟ ᱜᱩᱱ ᱜᱮ ᱟᱢᱟᱜ ᱡᱤᱭᱚᱱ ᱨᱮ ᱟᱹᱰᱤ ᱥᱟᱺᱜᱤᱧ ᱦᱟᱹᱵᱤᱡ ᱮ ᱟᱹᱭᱩᱨ ᱤᱫᱤ ᱢᱮᱭᱟ᱾ ᱡᱟᱦᱟᱸᱭ ᱟᱢ ᱚᱱᱛᱚᱨ ᱢᱚᱱᱮ ᱠᱷᱚᱱᱮ ᱥᱤᱵᱤᱞᱟᱢᱟ, ᱩᱱᱤ ᱴᱷᱮᱱ ᱫᱚ ᱱᱚᱣᱟ ᱢᱚᱬᱮ ᱜᱚᱴᱟᱝ ᱜᱩᱱ ᱛᱟᱦᱮᱱᱟ᱾ ᱩᱱᱤ ᱫᱚ ᱟᱢ ᱫᱚ ᱟᱡᱟᱜ ᱢᱮᱫ ᱥᱟᱢᱟᱝ ᱨᱮᱜᱮ ᱫᱚᱦᱚ ᱥᱟᱱᱟᱭᱮᱭᱟ᱾ ᱟᱡᱟᱜ ᱥᱟᱱᱟᱢ ᱩᱠᱩ ᱠᱟᱛᱷᱟ ᱦᱚᱸᱭ ᱞᱟᱹᱭ ᱥᱚᱫᱚᱨᱟᱢᱟ᱾ ᱟᱢ ᱡᱩᱫᱤ ᱚᱪᱤᱱᱦᱟᱹᱯ ᱦᱚᱲ ᱠᱚᱲᱟ ᱟᱨ ᱵᱟᱝᱠᱷᱟᱱ ᱠᱩᱲᱤ ᱠᱚ ᱥᱟᱞᱟᱜ ᱮᱢ ᱨᱚᱲᱟ, ᱛᱟᱦᱞᱮ ᱚᱱᱟ ᱧᱮᱞ ᱠᱟᱛᱮ ᱩᱱᱤ ᱫᱚ ᱟᱹᱰᱤ ᱡᱳᱨᱮ ᱮᱫᱽᱨᱮᱜᱼᱟ᱾ ᱟᱢ ᱪᱮᱛᱟᱱ ᱨᱮ ᱟᱹᱰᱤ ᱵᱟᱹᱲᱛᱤ ᱨᱟᱹᱜᱤ ᱩᱫᱩᱜ ᱛᱟᱭᱟᱭ ᱟᱨ ᱟᱹᱰᱤ ᱵᱟᱹᱲᱛᱤ ᱱᱟᱯᱟᱭ ᱨᱮᱫᱚ ᱟᱡᱟᱜ ᱫᱩᱞᱟᱹᱲ ᱦᱚᱸᱭ ᱥᱳᱯᱨᱳᱫ ᱛᱟᱭᱟ᱾ ᱟᱢᱤᱡ ᱫᱩᱞᱟᱹᱲ ᱨᱤᱱᱤᱡ ᱫᱷᱚᱨᱚᱢ ᱮᱨᱟ ᱠᱤ ᱟᱢ ᱥᱟᱞᱟᱜ ᱱᱚᱝᱠᱟ ᱵᱮᱵᱷᱟᱨᱮ ᱩᱫᱩᱜ ᱛᱟᱭᱟ? ᱡᱩᱫᱤ ᱟᱢᱟᱜ ᱛᱮᱞᱟ ᱨᱮ ᱦᱮᱸ ᱥᱟᱹᱨᱤᱜᱼᱟ, ᱛᱟᱦᱞᱮ ᱠᱷᱟᱱ ᱢᱚᱱᱮ ᱡᱚᱝ ᱢᱮ, ᱟᱢ ᱫᱚ ᱟᱹᱰᱤ ᱵᱷᱟᱜᱽᱜᱚᱵᱟᱱ ᱦᱚᱲ ᱠᱟᱱᱟᱢ᱾ ᱟᱹᱰᱤ ᱵᱟᱹᱲᱛᱤ ᱟᱥᱟ ᱜᱮ ᱦᱚᱲ ᱫᱚ ᱠᱚᱥᱴᱚᱭ ᱮᱢᱟ ᱠᱚᱣᱟ᱾ ᱟᱢ ᱫᱚ ᱦᱚᱲ ᱞᱟᱹᱜᱤᱫ ᱛᱮ ᱡᱟᱦᱟᱸ ᱛᱤᱱᱟᱹᱜ ᱵᱷᱟᱜᱮ ᱜᱮ ᱠᱟᱹᱢᱤ ᱩᱫᱩᱜ ᱢᱮᱥᱮ, ᱡᱷᱚᱛᱚ ᱦᱚᱲ ᱫᱚ ᱟᱢᱟᱜ ᱜᱚᱱᱚᱝ ᱫᱚ ᱵᱟᱠᱚ ᱵᱩᱡᱽ ᱧᱟᱢ ᱛᱟᱢᱟ᱾ ᱮᱱᱦᱚᱸ ᱵᱷᱟᱜᱮ ᱠᱟᱹᱢᱤ ᱫᱚ ᱟᱢ ᱫᱚ ᱟᱞᱚᱢ ᱵᱟᱹᱜᱤᱱᱟ, ᱪᱮᱫᱟᱜ ᱥᱮ ᱵᱟᱦᱟ ᱫᱚ ᱛᱤᱥ ᱨᱮᱦᱚᱸ ᱥᱚᱸᱫᱷᱟᱲ ᱥᱚ ᱮᱢᱚᱜ ᱛᱮᱫᱚ ᱵᱟᱭ ᱠᱩᱴᱷᱤᱭᱟᱹᱜᱼᱟ᱾ ᱟᱹᱰᱤ ᱦᱚᱲ ᱜᱮ ᱵᱟᱦᱟ ᱫᱚᱠᱚ ᱢᱚᱥᱠᱚᱫ ᱜᱤᱰᱤ ᱠᱟᱜ ᱜᱮᱭᱟ᱾ ᱡᱤᱭᱚᱱ ᱨᱮ ᱛᱤᱥ ᱦᱚᱸ ᱦᱟᱞᱟ ᱦᱟᱛᱟᱣ ᱨᱮᱱᱟᱜ ᱫᱚ ᱟᱞᱚᱢ ᱨᱤᱠᱟᱹᱭᱟ᱾ ᱚᱠᱛᱚ ᱜᱮ ᱡᱷᱚᱛᱚᱣᱟᱜ ᱮ ᱨᱩᱣᱟᱹᱲ ᱠᱟᱛᱟᱢᱟ᱾ ᱟᱢᱟᱜ ᱢᱚᱱᱮ ᱥᱟᱱᱛᱚ ᱫᱚᱦᱚᱭ ᱛᱟᱢ ᱟᱨ ᱪᱟᱸᱫᱚ ᱵᱚᱸᱜᱟ ᱨᱮ ᱯᱟᱹᱛᱭᱟᱹᱣ ᱫᱚᱦᱚᱭ ᱢᱮ᱾ ᱦᱳᱭ, ᱱᱚᱣᱟ ᱪᱤᱨᱜᱟᱹᱞ ᱥᱟᱸᱫᱮᱥ ᱛᱷᱩᱛᱤ ᱟᱸᱡᱚᱢ ᱠᱟᱛᱮ ᱟᱢᱟᱜ ᱢᱚᱱᱮ ᱢᱚᱱᱮᱛᱮ ᱥᱟᱨᱦᱟᱣ ᱠᱟᱹᱧ ᱢᱮ ᱟᱨ ᱜᱟᱛᱮ ᱠᱚᱴᱷᱮᱱ ᱥᱮᱭᱟᱨ ᱠᱟᱜ ᱢᱮ᱾ ᱟᱨ ᱪᱮᱱᱮᱞ ᱫᱚ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱱᱚᱣᱟ ᱦᱩᱰᱤᱧ ᱢᱟᱪᱷᱟ ᱪᱤᱨᱜᱟᱹᱞ ᱥᱟᱸᱫᱮᱥ ᱛᱷᱩᱛᱤ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱱᱟᱯᱟᱭ ᱨᱮ ᱛᱟᱦᱮᱸ ᱠᱚᱜ ᱛᱟᱵᱚᱱ ᱯᱮ᱾